ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱱᱚᱝᱠᱟ ᱵᱤᱥᱚᱭ ᱫᱚ ᱨᱟᱭᱥᱮᱱ ᱵᱟᱹᱵᱩ ᱟᱹᱰᱤ ᱢᱟᱨᱮ ᱠᱟᱹᱢᱤ ᱦᱩᱭᱩᱜ ᱠᱟᱱᱟ, ᱵᱟᱹᱧ ᱵᱟᱲᱟᱭᱟ ᱛᱤᱱᱟᱹᱜ ᱢᱟᱨᱮᱭᱟ᱾ ᱛᱚᱵᱮ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱᱟᱜ ᱡᱚᱠᱷᱚᱱ ᱯᱨᱚᱛᱷᱚᱢ ᱢᱤᱫᱩᱱ ᱦᱩᱭ ᱞᱮᱱᱟ 1997 ᱥᱟᱞ ᱨᱮ, ᱤᱧ ᱠᱤᱱᱛᱩ ᱚᱱᱟ ᱢᱤᱫᱩᱱ ᱨᱤᱧ ᱛᱟᱦᱮᱸ ᱠᱟᱱᱟ, ᱚᱱᱟ ᱫᱚ ᱯᱚᱲᱤᱦᱟᱹᱴᱤ ᱨᱮ ᱦᱩᱭ ᱞᱮᱱᱟ᱾ ᱩᱱᱜᱮ ᱫᱤᱥᱚᱢ ᱢᱟᱹᱡᱷᱤ ᱵᱟᱵᱟ ᱞᱮᱠᱟᱛᱮ ᱱᱤᱛᱭᱟᱱᱚᱱᱫᱚ ᱦᱮᱢᱵᱨᱚᱢ ᱯᱳᱭᱞᱳ ᱟᱱᱩᱥᱴᱷᱟᱱᱤᱠ ᱵᱷᱟᱵᱛᱮ ᱫᱤᱥᱚᱢ ᱢᱟᱹᱡᱷᱤ ᱠᱚ ᱵᱮᱱᱟᱣ ᱞᱮᱫᱮᱭᱟ᱾ ᱯᱳᱭᱞᱳ ᱠᱟᱛᱷᱟ, ᱨᱟᱭᱥᱮᱱ ᱵᱟᱹᱵᱩ ᱫᱚᱥᱨᱟ ᱠᱟᱛᱷᱟᱭ ᱞᱟᱹᱭ ᱠᱟᱫᱟ, ᱨᱚᱵᱤᱱ ᱵᱟᱹᱵᱩ ᱨᱟᱡᱽᱱᱤᱛᱤ ᱨᱮ ᱪᱟᱞᱟᱣ ᱱᱟᱭ, ᱚᱱᱟ ᱠᱷᱟᱹᱛᱤᱨ ᱛᱮ ᱱᱩᱱᱟᱹᱜ ᱮᱯᱮᱨᱦᱮᱸᱰᱮᱡ᱾ ᱱᱚᱣᱟ ᱤᱫᱤ ᱠᱟᱛᱮ ᱤᱧ ᱞᱟᱹᱭ ᱞᱮᱜᱮ᱾ 2018 ᱥᱟᱞ ᱨᱮ ᱟᱯᱮ ᱜᱮᱛᱚ ᱵᱟᱵᱟ ᱵᱮᱞᱯᱟᱦᱟᱲᱤ ᱨᱮ ᱟᱹᱫᱤᱵᱟᱹᱥᱤ ᱥᱚᱢᱚᱱᱱᱚᱭ ᱢᱚᱧᱪᱚ ᱞᱟᱹᱭ ᱠᱟᱛᱮ ᱟᱯᱮ ᱵᱷᱳᱴ ᱨᱮᱯᱮ ᱛᱤᱸᱜᱩᱭᱮᱱᱟ ᱱᱤᱨᱫᱚᱞ ᱨᱮ᱾ ᱤᱧᱟᱹᱜ ᱡᱟᱦᱟᱸ ᱴᱨᱟᱱᱥᱯᱷᱟᱨ ᱨᱮᱱᱟᱜ ᱠᱟᱛᱷᱟᱢ ᱞᱟᱹᱭ ᱠᱮᱫᱟ, ᱚᱱᱟ ᱴᱨᱟᱱᱥᱯᱷᱟᱨ ᱨᱮᱱᱟᱜ ᱠᱟᱨᱚᱱ ᱪᱮᱫ ᱛᱟᱦᱮᱸ ᱠᱟᱱᱟ? ᱚᱱᱟ ᱴᱨᱟᱱᱥᱯᱷᱟᱨ ᱨᱮᱱᱟᱜ ᱠᱟᱨᱚᱱ ᱫᱚ ᱱᱚᱣᱟ ᱛᱟᱦᱮᱸ ᱠᱟᱱᱟ, ᱨᱚᱵᱤᱱ ᱴᱩᱰᱩ, ᱟᱢ ᱱᱩᱱ ᱫᱤᱱ ᱮᱢ ᱞᱟᱹᱭ ᱠᱮᱫᱟ ᱟᱞᱮ ᱫᱚ ᱱᱚᱱ ᱯᱚᱞᱤᱴᱤᱠᱟᱞ, ᱟᱨ ᱛᱮᱦᱮᱧ ᱟᱢᱨᱮᱱ ᱦᱚᱲ ᱱᱚᱢᱤᱱᱮᱥᱚᱱ ᱠᱚ ᱫᱟᱹᱠᱷᱤᱞ ᱠᱮᱫᱟ ᱟᱹᱫᱤᱵᱟᱹᱥᱤ ᱥᱚᱢᱚᱱᱱᱚᱭ ᱢᱚᱧᱪᱚ ᱞᱟᱹᱭ ᱠᱟᱛᱮ, ᱛᱟᱦᱞᱮ ᱟᱢ ᱱᱩᱱ ᱫᱤᱱ ᱮᱲᱮ ᱠᱟᱛᱷᱟᱢ ᱞᱟᱹᱭ ᱠᱮᱫᱟ, ᱛᱟᱦᱞᱮ ᱟᱢ ᱦᱚᱸ ᱯᱚᱞᱤᱴᱤᱥᱤᱭᱟᱱ ᱠᱟᱱᱟᱢ, ᱮᱵᱚᱝ ᱚᱱᱟ ᱠᱷᱟᱹᱛᱤᱨ ᱛᱮ ᱤᱧᱟᱹᱜ ᱴᱨᱟᱱᱥᱯᱷᱟᱨ ᱥᱟᱥᱛᱤ ᱞᱮᱠᱟᱛᱮ᱾ ᱱᱚᱣᱟ ᱦᱤᱲᱤᱧ ᱞᱮᱠᱷᱟᱱ ᱵᱟᱝ ᱜᱟᱱᱚᱜᱼᱟ᱾ ᱥᱮᱠᱮᱱᱰ, ᱛᱷᱟᱨᱰ ᱱᱚᱢᱵᱚᱨ, ᱡᱟᱦᱟᱸ ᱛᱨᱤᱱᱚᱢᱩᱞ ᱠᱚᱝᱜᱨᱮᱥ ᱨᱮᱞᱮ ᱥᱮᱞᱮᱫ ᱮᱱᱟ, ᱨᱚᱵᱤᱱ ᱴᱩᱰᱩ ᱫᱚ ᱵᱟᱝᱟ, ᱤᱧ ᱴᱷᱮᱱ ᱯᱷᱳᱴᱳ ᱢᱮᱱᱟᱜᱼᱟ ᱵᱟᱵᱟ ᱱᱤᱛ ᱦᱟᱹᱵᱤᱡ ᱛᱮᱦᱚᱸ᱾ ᱨᱟᱭᱥᱮᱱ ᱵᱟᱹᱵᱩ, ᱟᱢ ᱦᱚᱸᱢ ᱛᱟᱦᱮᱸ ᱠᱟᱱᱟ᱾ 18 ᱥᱟᱞ ᱨᱮ ᱥᱚᱠᱩᱱ ᱠᱚ ᱛᱤᱱᱟᱹᱜ ᱢᱮᱱᱟᱜ ᱯᱮᱭᱟ, ᱯᱟᱨᱜᱟᱱᱟ ᱵᱟᱵᱟ ᱠᱚ ᱡᱚᱛᱚ ᱟᱸᱡᱚᱢ᱾ 2018 ᱥᱟᱞ ᱨᱮ ᱱᱩᱠᱩ ᱜᱮ ᱟᱹᱫᱤᱵᱟᱹᱥᱤ ᱥᱚᱢᱚᱱᱱᱚᱭ ᱢᱚᱧᱪᱚ ᱠᱚ ᱵᱮᱱᱟᱣ ᱠᱮᱫᱟ ᱵᱮᱞᱯᱟᱦᱟᱲᱤ, ᱟᱨ ᱵᱷᱳᱴ ᱨᱮᱠᱚ ᱛᱤᱸᱜᱩ ᱠᱮᱫ ᱠᱚᱣᱟ᱾ ᱯᱚᱥᱪᱤᱢ ᱵᱟᱝᱞᱟ ᱥᱚᱨᱠᱟᱨ ᱨᱮ ᱨᱟᱹᱜᱤᱭᱮᱱᱟ ᱨᱚᱵᱤᱱ ᱴᱩᱰᱩ ᱞᱮᱠᱟᱛᱮ᱾ ᱵᱟᱲᱟᱭ ᱠᱟᱜ ᱯᱮ, ᱨᱚᱵᱤᱱ ᱴᱩᱰᱩ ᱞᱮᱠᱟᱛᱮ ᱥᱯᱮᱥᱟᱞ ᱢᱤᱫᱴᱟᱝ ᱟᱭᱤᱱ ᱵᱮᱱᱟᱣ ᱞᱮᱱᱟ᱾ ᱱᱩᱭ ᱡᱮᱦᱮᱛᱩ ᱥᱟᱶᱛᱟ ᱱᱩᱱᱟᱹᱜ ᱮ ᱥᱟᱢᱴᱟᱣ ᱠᱟᱫᱟ, ᱱᱩᱭ ᱱᱩᱱᱟᱹᱜ ᱵᱟᱹᱲᱤᱡ ᱮ ᱠᱟᱹᱢᱤᱭᱮᱫ ᱠᱷᱟᱱ ᱱᱩᱭ ᱜᱮ ᱴᱨᱟᱱᱥᱯᱷᱟᱨ ᱜᱤᱰᱤ ᱠᱟᱭ ᱯᱮ᱾ ᱤᱧᱟᱹᱜ ᱥᱟᱶᱛᱟ ᱠᱟᱹᱢᱤ ᱞᱟᱹᱜᱤᱫ ᱛᱮᱜᱮ ᱱᱩᱠᱩ ᱛᱤᱸᱜᱩᱭᱮᱱᱟ ᱠᱚ᱾ 18 ᱥᱟᱞ ᱯᱚᱧᱪᱟᱭᱮᱛ ᱱᱤᱨᱵᱟᱪᱚᱱ ᱛᱟᱦᱮᱸ ᱠᱟᱱ ᱛᱟᱞᱮᱭᱟ, ᱱᱩᱠᱩ ᱠᱚ ᱛᱤᱸᱜᱩ ᱞᱮᱱᱟ ᱵᱮᱞᱯᱟᱦᱟᱲᱤ ᱨᱮ, ᱥᱚᱢᱚᱱᱱᱚᱭ ᱢᱚᱧᱪᱚ ᱠᱚ ᱵᱮᱱᱟᱣ ᱞᱮᱫᱟ᱾ ᱵᱟᱨᱭᱟ ᱯᱮᱭᱟ ᱯᱚᱧᱪᱟᱭᱮᱛ ᱵᱤᱡᱮᱯᱤ ᱥᱟᱶᱛᱮ ᱥᱳᱲᱮ ᱵᱚᱞᱚ ᱠᱟᱛᱮ ᱯᱚᱧᱪᱟᱭᱮᱛ ᱯᱨᱚᱫᱷᱟᱱ ᱠᱚ ᱵᱮᱱᱟᱣ ᱞᱮᱫ ᱠᱚᱣᱟ᱾ ᱛᱷᱟᱨᱰ ᱱᱟᱢᱵᱟᱨ, ᱡᱚᱠᱷᱚᱱ ᱟᱞᱮᱨᱮᱱ ᱠᱚᱲᱟ ᱠᱚ ᱵᱤᱵᱷᱤᱱᱱᱚ ᱫᱟᱵᱤ ᱫᱟᱣᱟ ᱠᱚ ᱨᱟᱠᱟᱵ ᱠᱮᱫᱟ, ᱠᱚᱢ ᱵᱚᱭᱚᱥᱤ ᱠᱚᱲᱟ ᱠᱚ, ᱤᱭᱟᱝ ᱠᱚᱲᱟ ᱠᱩᱲᱤ ᱠᱚ, ᱡᱮ ᱟᱢᱟᱫᱮᱨ ᱢᱚᱱᱳᱱᱤᱛᱚ ᱯᱨᱟᱨᱛᱷᱤ ᱪᱷᱟᱲᱟ ᱵᱷᱳᱴ ᱱᱚᱭ, ᱚᱠᱚᱭ ᱠᱚ ᱢᱮᱛᱟᱭ ᱠᱟᱱᱟ? ᱰᱤᱮᱢ ᱰᱮᱯᱩᱴᱮᱥᱚᱱ ᱨᱮ ᱛᱚ ᱜᱚᱵᱷᱚᱨᱱᱢᱮᱱᱴ ᱠᱚ ᱢᱮᱛᱟᱭ ᱠᱟᱱᱟ᱾ ᱛᱚ ᱚᱱᱟ ᱞᱮᱠᱟᱛᱮ ᱢᱚᱢᱚᱛᱟ ᱵᱚᱱᱫᱳᱯᱟᱫᱽᱫᱷᱟᱭ ᱥᱤᱮᱢ ᱥᱮ ᱢᱚᱢᱚᱛᱟ ᱵᱚᱱᱫᱳᱯᱟᱫᱽᱫᱷᱟᱭ ᱥᱩᱯᱨᱤᱢᱳ ᱚᱯᱷ ᱛᱨᱤᱱᱚᱢᱩᱞ ᱠᱚᱝᱜᱨᱮᱥ ᱴᱷᱮᱱ ᱟᱞᱮ ᱞᱮ ᱪᱟᱞᱟᱣ ᱞᱮᱱᱟ᱾ ᱟᱡ ᱦᱚᱸᱭ ᱛᱟᱦᱮᱸ ᱠᱟᱱᱟ, ᱯᱷᱳᱴᱳ ᱢᱮᱱᱟᱜᱼᱟ ᱤᱧ ᱥᱟᱶ ᱱᱤᱛ ᱦᱚᱸ᱾ ᱚᱸᱰᱮ ᱫᱤᱥᱚᱢ ᱯᱟᱨᱜᱟᱱᱟ ᱵᱟᱵᱟᱭ ᱛᱟᱦᱮᱸ ᱠᱟᱱᱟ, ᱯᱚᱱᱚᱛ ᱯᱟᱨᱜᱟᱱᱟ ᱵᱟᱵᱟ, ᱚᱱᱟ ᱚᱠᱛᱚ ᱨᱮ ᱡᱟᱦᱟᱸᱭ ᱯᱚᱱᱚᱛ ᱯᱟᱨᱜᱟᱱᱟ ᱵᱟᱵᱟᱭ ᱛᱟᱦᱮᱸ ᱠᱟᱱᱟ ᱵᱟᱫᱚᱞ ᱠᱤᱥᱠᱩ, ᱩᱱᱤᱭ ᱛᱟᱦᱮᱸ ᱠᱟᱱᱟ, ᱯᱩᱨᱩᱞᱤᱭᱟᱹ ᱡᱮᱞᱟ ᱯᱟᱨᱜᱟᱱᱟᱭ ᱛᱟᱦᱮᱸ ᱠᱟᱱᱟ, ᱟᱨᱦᱚᱸ ᱱᱚᱝᱠᱟ ᱠᱚ ᱛᱟᱦᱮᱸ ᱠᱟᱱᱟ᱾ ᱚᱸᱰᱮ ᱥᱚᱢᱵᱷᱚᱵᱚᱛᱚ ᱡᱩᱫᱤ ᱴᱷᱤᱠ ᱤᱧ ᱩᱭᱦᱟᱹᱨᱮᱫ ᱠᱷᱟᱱ ᱵᱳᱭᱫᱚᱱᱟᱛᱷ ᱵᱟᱹᱵᱩ ᱦᱚᱸ ᱦᱚᱭᱛᱳ ᱛᱟᱦᱮᱸ ᱠᱟᱱ ᱥᱮ ᱪᱮᱫ ᱵᱟᱹᱧ ᱠᱷᱮᱭᱟᱞ ᱫᱟᱲᱮᱭᱟᱜ ᱠᱟᱱᱟ᱾ ᱛᱚᱵᱮ ᱵᱟᱹᱠᱤ ᱡᱟᱦᱟᱸᱭ ᱠᱚᱠᱚ ᱛᱟᱦᱮᱸ ᱠᱟᱱᱟ, ᱱᱩᱠᱩ ᱫᱚᱠᱚ ᱛᱟᱦᱮᱸ ᱠᱟᱱᱟ, ᱱᱩᱠᱩ ᱠᱚ ᱢᱚᱢᱚᱛᱟ ᱵᱚᱱᱫᱳᱯᱟᱫᱽᱫᱷᱟᱭ ᱥᱟᱶ ᱱᱤᱛ ᱦᱟᱹᱵᱤᱡ ᱛᱮᱦᱚᱸ ᱪᱤᱛᱟᱹᱨ ᱢᱮᱱᱟᱜ ᱛᱟᱠᱚᱣᱟ, ᱤᱧ ᱴᱷᱮᱱ ᱢᱮᱱᱟᱜᱼᱟ᱾ ᱟᱞᱮ ᱟᱢ ᱞᱮ ᱜᱚᱲᱚᱣᱟᱢ ᱠᱟᱱᱟ, ᱟᱞᱮ ᱟᱢ ᱞᱮ ᱜᱚᱲᱚᱣᱟᱢᱟ᱾ ᱛᱟᱦᱚᱞᱮ ᱯᱨᱟᱨᱛᱷᱤ ᱫᱚ ᱚᱠᱚᱭ? ᱢᱚᱢᱚᱛᱟ ᱵᱚᱱᱫᱳᱯᱟᱫᱽᱫᱷᱟᱭ ᱞᱟᱹᱭ ᱠᱮᱫᱟ, ᱱᱩᱭᱴᱟᱜ ᱤᱧ ᱯᱨᱟᱨᱛᱷᱤ, ᱤᱧ ᱧᱩᱛᱩᱢ ᱠᱟᱛᱮ ᱞᱟᱹᱭ ᱠᱮᱫᱟᱭ᱾ ᱫᱤᱥᱚᱢ ᱯᱟᱨᱜᱟᱱᱟ ᱵᱟᱵᱟ ᱵᱚᱸᱜᱟ ᱛᱟᱞᱟ ᱠᱟᱱᱟ, ᱵᱚᱸᱜᱟ ᱫᱤᱥᱚᱢ ᱨᱮ ᱢᱮᱱᱟᱭ, ᱱᱤᱛ ᱦᱚᱸᱭ ᱟᱸᱡᱚᱢ ᱮᱫᱟ᱾ ᱫᱤᱥᱚᱢ ᱯᱟᱨᱜᱟᱱᱟ ᱵᱟᱵᱟ ᱞᱟᱹᱭ ᱠᱮᱫᱟ, ᱱᱩᱭ ᱜᱮᱛᱚ ᱤᱧᱤᱡ ᱥᱟᱫᱚᱢ ᱠᱟᱱᱟᱭ, ᱱᱩᱭ ᱫᱚ ᱵᱟᱹᱧ ᱮᱢᱟᱢᱟ, ᱱᱩᱭ ᱵᱟᱫ ᱠᱟᱛᱮ ᱡᱟᱦᱟᱸᱭ ᱜᱮ᱾ ᱟᱞᱮ ᱠᱚ ᱛᱟᱞᱟᱨᱮ ᱫᱩᱯᱲᱩᱵ ᱠᱟᱛᱮ ᱪᱮᱫ ᱜᱟᱞᱢᱟᱨᱟᱣ ᱦᱩᱭ ᱞᱮᱱᱟ? ᱥᱟᱥᱟᱝ ᱫᱟᱹᱦᱲᱤ ᱠᱚᱫᱚ ᱨᱟᱡᱽᱱᱤᱛᱤ ᱨᱮ ᱵᱟᱵᱚᱱ ᱪᱟᱞᱟᱜᱼᱟ᱾ ᱵᱟᱝ, ᱮᱠᱫᱚᱢᱮ ᱞᱟᱹᱭ ᱠᱮᱫᱟ, ᱤᱧ ᱨᱮᱱ ᱠᱳᱱᱳ ᱥᱟᱥᱟᱝ ᱫᱟᱹᱦᱲᱤ ᱠᱚᱫᱚ ᱵᱟᱹᱧ ᱮᱢᱟᱢᱟ᱾ ᱛᱟᱦᱞᱮ ᱟᱡ ᱞᱮᱠᱟᱛᱮ ᱵᱟᱪᱷᱟᱣ ᱞᱮᱫᱮᱭᱟ, ᱩᱱᱤ ᱫᱚ ᱤᱧᱤᱡ ᱚᱲᱟᱜ ᱮᱨᱟ ᱛᱤᱧ, ᱤᱧᱤᱡ ᱵᱟᱹᱦᱩ ᱵᱤᱨᱵᱟᱦᱟ ᱥᱚᱨᱮᱱ ᱴᱩᱰᱩ, ᱩᱱᱤ ᱵᱟᱪᱷᱟᱣ ᱠᱮᱫᱮᱭᱟ ᱡᱷᱟᱲᱜᱨᱟᱢ ᱞᱟᱹᱜᱤᱫ ᱛᱮ, ᱡᱷᱟᱲᱜᱨᱟᱢ ᱞᱳᱠᱥᱚᱵᱷᱟ ᱞᱟᱹᱜᱤᱫ ᱛᱮ᱾ ᱟᱡ ᱫᱚ ᱚᱱᱟ ᱠᱟᱛᱷᱟ ᱜᱮᱵᱚᱱ ᱢᱮᱛᱟᱭ ᱛᱟᱦᱮᱸᱫ ᱡᱮ ᱥᱟᱥᱟᱝ ᱫᱟᱹᱦᱲᱤ ᱠᱚ ᱵᱟᱫ ᱠᱟᱛᱮ, ᱟᱡ ᱫᱚ ᱵᱟᱭ ᱵᱟᱲᱟᱭᱟ ᱥᱟᱥᱟᱝ ᱫᱟᱹᱦᱲᱤ ᱵᱟᱫ ᱠᱟᱛᱮ ᱟᱨ ᱚᱠᱚᱭ ᱠᱚᱫᱚ ᱠᱚ ᱵᱟᱫ ᱠᱟᱱᱟ᱾ ᱱᱤᱭᱟᱹ ᱯᱨᱚᱛᱷᱚᱢ᱾ ᱱᱤᱭᱟᱹ ᱯᱚᱨᱮᱛᱮ ᱡᱟᱦᱟᱸ ᱠᱟᱛᱷᱟ, ᱚᱱᱟ ᱫᱚ ᱦᱩᱭᱩᱜ ᱠᱟᱱᱟ ᱨᱟᱡᱽᱱᱤᱛᱤ᱾ ᱨᱟᱭᱥᱮᱱ ᱵᱟᱹᱵᱩ, ᱪᱟᱞᱟᱣ ᱠᱟᱛᱮ ᱵᱟᱫᱚᱞ ᱵᱟᱹᱵᱩ ᱠᱩᱞᱤᱭᱮᱢ ᱟᱨ ᱟᱢ ᱦᱚᱸᱧ ᱠᱩᱞᱤᱭᱮᱫ ᱢᱮᱭᱟ᱾ ᱛᱮᱞᱟ ᱫᱚ ᱯᱚᱨᱮ ᱛᱮᱞᱟᱝ ᱮᱯᱮᱢᱟ᱾ ᱯᱟᱨᱥᱚᱱᱟᱞ ᱥᱟᱹᱜᱟᱹᱭ ᱫᱚ ᱱᱤᱛ ᱦᱚᱸ ᱢᱮᱱᱟᱜ ᱛᱟᱞᱟᱝᱟ, ᱡᱩᱫᱤᱭᱳ ᱵᱟᱞᱟᱝ ᱨᱚᱯᱚᱲᱟ, ᱛᱟᱹᱯᱤᱧ ᱦᱩᱭᱩᱜ ᱠᱟᱱᱟ, ᱵᱟᱞᱟᱝ ᱨᱚᱯᱚᱲᱟ, ᱥᱟᱹᱜᱟᱹᱭ ᱫᱚ ᱢᱮᱱᱟᱜ ᱜᱮ ᱛᱟᱞᱟᱝᱟ᱾ ᱴᱷᱤᱠ ᱜᱮᱭᱟ, ᱛᱮᱦᱮᱧ ᱛᱚᱵᱮ ᱠᱟᱛᱷᱟ ᱫᱚ ᱱᱚᱣᱟ ᱠᱟᱱᱟ, ᱡᱚᱠᱷᱚᱱ ᱫᱤᱥᱚᱢ ᱯᱟᱨᱜᱟᱱᱟ ᱵᱟᱵᱟ ᱛᱟᱦᱮᱱ ᱛᱩᱞᱩᱡ, ᱫᱤᱥᱚᱢ ᱯᱟᱨᱜᱟᱱᱟ ᱵᱟᱵᱟ ᱛᱟᱦᱮᱱ ᱛᱩᱞᱩᱡ ᱟᱨ ᱢᱤᱫᱴᱟᱝ ᱯᱟᱨᱜᱟᱱᱟ ᱪᱤᱠᱟᱹᱛᱮ ᱵᱮᱱᱟᱣ ᱞᱮᱱᱟ? ᱛᱟᱦᱞᱮ ᱛᱮᱦᱮᱧ ᱪᱤᱠᱟᱹ ᱞᱮᱠᱟᱛᱮ ᱱᱩᱭ ᱫᱤᱥᱚᱢ ᱯᱟᱨᱜᱟᱱᱟ ᱛᱟᱹᱨᱤ ᱨᱮ ᱡᱷᱚᱛᱚ ᱵᱚᱱ ᱦᱮᱡ ᱥᱮᱴᱮᱨ ᱠᱟᱱᱟ ᱥᱮ ᱟᱯᱮ ᱦᱚᱸᱯᱮ ᱦᱮᱡ ᱥᱮᱴᱮᱨ ᱠᱟᱱᱟ? ᱮᱱᱦᱤᱞᱳᱜ ᱟᱯᱮ ᱫᱤᱥᱚᱢ ᱯᱟᱨᱜᱟᱱᱟ ᱛᱮᱯᱮ ᱵᱷᱤᱱᱟᱹᱭᱮᱱᱟ, ᱮᱴᱟᱜ ᱫᱤᱥᱚᱢ ᱯᱟᱨᱜᱟᱱᱟ ᱯᱮ ᱵᱮᱱᱟᱣ ᱠᱮᱫᱮᱭᱟ᱾ ᱛᱟᱦᱞᱮ ᱱᱤᱛᱚᱜ ᱪᱤᱠᱟᱹ ᱞᱮᱠᱟᱛᱮ ᱱᱩᱭ ᱫᱤᱥᱚᱢ ᱯᱟᱨᱜᱟᱱᱟ ᱵᱟᱵᱟ ᱯᱮ ᱢᱮᱛᱟᱭ ᱠᱟᱱᱟ ᱯᱟᱨᱜᱟᱱᱟ ᱵᱟᱵᱟ ᱢᱮᱱᱛᱮ? ᱟᱢ ᱢᱟᱢ ᱞᱟᱹᱭ ᱠᱟᱱᱟ ᱵᱮᱠᱛᱤᱜᱚᱛᱚ ᱡᱟᱭᱜᱟ ᱫᱚ ᱴᱷᱤᱠ ᱜᱮᱭᱟ, ᱛᱟᱦᱞᱮ ᱤᱱᱟᱹ ᱦᱤᱞᱳᱜ ᱵᱮᱠᱛᱤᱜᱚᱛᱚ ᱡᱟᱭᱜᱟ ᱫᱚ ᱪᱤᱠᱟᱹ ᱞᱮᱠᱟᱛᱮ ᱮᱴᱟᱜ ᱢᱤᱫᱴᱟᱝ ᱦᱚᱲ ᱴᱷᱮᱱ ᱫᱤᱥᱚᱢ ᱯᱟᱨᱜᱟᱱᱟᱭᱮᱱᱟ ᱯᱮ? ᱱᱚᱣᱟ ᱠᱚᱫᱚ ᱟᱹᱰᱤ ᱦᱟᱯᱲᱟᱜ ᱦᱟᱯᱲᱟᱜ ᱠᱟᱛᱷᱟ ᱠᱟᱱᱟ᱾ ᱟᱨ ᱱᱚᱣᱟ ᱥᱟᱶᱛᱮ ᱟᱨ ᱪᱮᱫ ᱠᱚ ᱪᱤᱠᱟᱹ ᱠᱟᱱᱟ, ᱚᱱᱟ ᱠᱚᱫᱚ ᱡᱷᱚᱛᱚ ᱯᱮ ᱵᱟᱲᱟᱭᱟ᱾ ᱚᱠᱟ ᱞᱮᱠᱟᱛᱮ ᱫᱤᱥᱚᱢ ᱯᱟᱨᱜᱟᱱᱟ ᱵᱟᱵᱟ ᱟᱨ ᱟᱞᱮ ᱠᱚ ᱚᱠᱟ ᱞᱮᱠᱟ ᱯᱮ ᱪᱮᱥᱴᱟ ᱞᱮᱫᱟ᱾ ᱟᱨ ᱢᱤᱫᱴᱮᱱ ᱠᱟᱛᱷᱟ ᱵᱤᱱ ᱞᱟᱹᱭᱮᱫ ᱛᱟᱦᱮᱸᱫ ᱡᱮ 16ᱴᱤ ᱞᱟᱹᱞᱟᱹᱭ ᱠᱟᱱᱟ, 16ᱴᱤ ᱫᱚ ᱵᱟᱝ, ᱵᱟᱨᱭᱟ ᱯᱮᱭᱟ ᱯᱤᱲ ᱢᱮᱱᱟᱜ ᱠᱚᱣᱟ, ᱵᱟᱨᱭᱟ ᱯᱤᱲ ᱫᱚ ᱵᱟᱝ᱾ ᱨᱟᱹᱥᱠᱟᱹ ᱟᱹᱵᱤᱱ ᱟᱸᱡᱚᱢ ᱠᱟᱛᱮ ᱟᱹᱵᱤᱱᱟᱜ ᱵᱤᱱᱯᱩᱨ ᱦᱟᱭ ᱥᱠᱩᱞ ᱨᱮ ᱛᱮᱦᱮᱧ ᱟᱞᱮ ᱯᱟᱦᱴᱟ ᱯᱟᱨᱜᱟᱱᱟ ᱠᱚᱠᱚ ᱫᱩᱲᱩᱵ ᱟᱠᱟᱱᱟ᱾ ᱠᱷᱚᱡᱽ ᱠᱷᱚᱵᱚᱨ ᱦᱟᱛᱟᱣ ᱠᱟᱛᱮ ᱧᱮᱞ ᱵᱤᱱ, ᱟᱹᱵᱤᱱ ᱨᱮᱱ ᱯᱟᱦᱴᱟ ᱨᱮᱱ ᱠᱤᱪᱷᱩ ᱦᱚᱲ ᱫᱚ ᱚᱸᱰᱮ ᱠᱚ ᱥᱮᱞᱮᱫ ᱟᱠᱟᱱᱟ᱾ ᱟᱨ ᱱᱚᱣᱟ ᱥᱟᱶᱛᱮᱧ ᱢᱮᱛᱟ ᱵᱤᱱᱟ, ᱡᱟᱦᱟᱸ ᱠᱚ ᱮᱞᱤᱜᱮᱥᱚᱱ ᱵᱤᱱ ᱟᱹᱜᱩ ᱟᱠᱟᱫ ᱫᱚ, ᱨᱟᱡᱽᱱᱤᱛᱤ ᱨᱤᱱ ᱥᱚᱢᱯᱟᱫᱚᱠ, ᱤᱧ ᱵᱟᱫᱚᱞ ᱠᱤᱥᱠᱩ ᱫᱚ ᱯᱚᱱᱚᱛ ᱯᱟᱨᱜᱟᱱᱟ, ᱵᱚᱨᱫᱷᱚᱢᱟᱱ ᱨᱮ ᱫᱩᱲᱩᱵ ᱠᱟᱛᱮ ᱰᱤᱠᱞᱟᱨᱮᱥᱚᱱ ᱠᱮᱫᱟ ᱡᱮ ᱱᱩᱭ ᱫᱚ ᱱᱚᱰᱮ ᱠᱷᱚᱱ ᱵᱚᱱ ᱥᱟᱦᱟ ᱠᱮᱫᱮᱭᱟ᱾ ᱚᱠᱟ ᱞᱮᱠᱟᱱ ᱟᱹᱨᱤ ᱠᱟᱱᱟ? ᱤᱧ ᱵᱮᱝᱜᱚᱞ ᱨᱮ ᱫᱩᱲᱩᱵ ᱠᱟᱛᱮ ᱯᱚᱱᱚᱛ ᱯᱟᱨᱜᱟᱱᱟ ᱳᱰᱤᱥᱟᱧ ᱪᱟᱦᱟᱭᱟ, ᱚᱱᱟ ᱤᱧᱟᱹᱜ ᱠᱷᱚᱢᱚᱛᱟ ᱢᱮᱱᱟᱜᱼᱟ? ᱛᱟᱦᱞᱮ ᱤᱧ ᱡᱩᱫᱤ ᱥᱟᱦᱟᱣ ᱦᱩᱭᱩᱜ ᱛᱤᱧ ᱠᱷᱟᱱ, ᱱᱚᱰᱮ ᱠᱚ ᱥᱟᱦᱟᱭᱟ, ᱟᱯᱮ ᱯᱮ ᱥᱟᱦᱟᱭᱟ, ᱳᱰᱤᱥᱟ ᱨᱮ ᱯᱮ ᱥᱟᱦᱟᱭᱟ᱾ ᱛᱟᱦᱞᱮ ᱚᱱᱟ ᱚᱠᱛᱚ ᱨᱤᱱᱤᱡ ᱯᱚᱱᱚᱛ ᱯᱟᱨᱜᱟᱱᱟ ᱵᱟᱵᱟ ᱡᱟᱦᱟᱸᱭ ᱵᱟᱫᱚᱞ ᱠᱤᱥᱠᱩ, ᱩᱱᱤ ᱢᱮᱢᱟᱨᱤ ᱨᱮ ᱫᱩᱲᱩᱵ ᱠᱟᱛᱮ ᱵᱟᱝ ᱦᱟᱹᱴᱤᱧ ᱢᱮᱫᱤᱱᱯᱩᱨ ᱨᱮᱱ ᱡᱮᱞᱟ ᱯᱟᱨᱜᱟᱱᱟ ᱵᱟᱵᱟ ᱚᱠᱟ ᱞᱮᱠᱟᱛᱮ ᱥᱟᱦᱟᱭ ᱠᱟᱱᱟ? ᱢᱤᱫᱴᱟᱝ ᱮᱴᱟᱜ ᱟᱹᱛᱩ ᱢᱟᱹᱡᱷᱤ ᱵᱟᱵᱟ ᱱᱚᱣᱟ ᱟᱹᱛᱩ ᱨᱮᱱ ᱢᱟᱹᱡᱷᱤ ᱵᱟᱵᱟᱭ ᱥᱟᱦᱟ ᱫᱟᱲᱮᱭᱟᱭᱟ ᱥᱮ ᱱᱚᱣᱟ ᱟᱹᱛᱩ ᱨᱮᱱ ᱦᱚᱲ ᱠᱚ ᱥᱟᱦᱟᱭᱟ? ᱛᱟᱦᱞᱮ ᱚᱱᱟ ᱚᱠᱛᱚ ᱨᱮ ᱨᱚᱝᱞᱤ, ᱮᱠᱫᱚᱢ ᱯᱟᱨᱥᱚᱱᱟᱞ ᱤᱱᱴᱮᱱᱥᱚᱱ ᱞᱮᱠᱟᱛᱮ ᱚᱱᱟ ᱟᱡ ᱰᱤᱥᱤᱥᱚᱱ ᱦᱟᱛᱟᱣ ᱠᱟᱛᱮ ᱨᱚᱵᱤᱱ ᱴᱩᱰᱩ ᱫᱚᱵᱚᱱ ᱥᱟᱥᱯᱮᱱᱰ ᱠᱮᱫᱮᱭᱟ᱾ ᱥᱟᱥᱯᱮᱱᱰ ᱠᱮᱫᱮᱭᱟ ᱯᱮ, ᱪᱮᱫ ᱛᱤᱧ ᱫᱳᱥ? ᱨᱟᱡᱽᱱᱤᱛᱤ ᱨᱤᱧ ᱵᱚᱞᱚ ᱞᱮᱱᱟ? ᱢᱤᱫᱴᱟᱝ ᱰᱚᱠᱩᱢᱮᱱᱴᱥ ᱢᱮ ᱮᱢ ᱠᱷᱟᱱ ᱱᱩᱠᱩ ᱵᱚᱸᱜᱟ ᱥᱟᱢᱟᱝ ᱨᱮ ᱞᱟᱹᱭ ᱞᱮᱫᱟ, ᱛᱮᱦᱮᱧ ᱤᱧ ᱵᱟᱹᱜᱤ ᱦᱚᱴᱚᱣᱟ᱾ ᱢᱤᱫᱴᱟᱝ ᱰᱚᱠᱩᱢᱮᱱᱴᱥ ᱞᱟᱹᱭ ᱵᱤᱱ ᱡᱮ ᱦᱤᱞᱳᱜ ᱟᱯᱮ ᱥᱟᱥᱯᱮᱱᱥᱚᱱ ᱯᱮ ᱤᱥᱩᱭᱮᱫᱟ, ᱮᱱᱦᱤᱞᱳᱜ ᱤᱧ ᱨᱟᱡᱽᱱᱤᱛᱤ ᱨᱮ ᱢᱤᱱᱟᱹᱧᱟ᱾ ᱤᱧ ᱨᱟᱡᱽᱱᱤᱛᱤ ᱨᱮ ᱢᱚᱢᱚᱛᱟ ᱵᱚᱱᱫᱳᱯᱟᱫᱷᱭᱟᱭ ᱟᱹᱜᱩ ᱠᱟᱫᱤᱧᱟ 2022 ᱥᱟᱞ ᱨᱮᱱᱟᱜ 7 ᱢᱟᱨᱪ᱾ 2022 ᱥᱟᱞ ᱨᱮᱱᱟᱜ 7 ᱢᱟᱨᱪ ᱤᱧ ᱱᱚᱰᱮ ᱢᱚᱢᱚᱛᱟ ᱵᱚᱱᱫᱳᱯᱟᱫᱷᱭᱟᱭ ᱚᱯᱷᱤᱥᱤᱭᱟᱞᱤ ᱤᱧ ᱨᱟᱡᱽᱱᱤᱛᱤ ᱞᱮᱠᱟᱛᱮ ᱟᱹᱜᱩ ᱠᱟᱫᱤᱧᱟ᱾ ᱡᱚᱫᱤᱭᱳ ᱤᱧᱟᱹᱜ ᱩᱭᱤᱞᱤᱝ ᱫᱚ ᱵᱟᱭ ᱦᱟᱛᱟᱣ ᱠᱟᱫᱟ, ᱟᱡ ᱞᱮᱠᱟᱛᱮ ᱧᱩᱛᱩᱢ ᱩᱪᱷᱟᱹᱱ ᱠᱟᱫᱟ, ᱟᱡ ᱞᱮᱠᱟᱛᱮ ᱠᱟᱹᱢᱤ ᱠᱟᱫᱟ᱾ ᱤᱧᱟᱹᱜ ᱠᱳᱱᱳ ᱮᱯᱞᱤᱠᱮᱥᱚᱱ ᱵᱟᱹᱱᱩᱜᱼᱟ ᱡᱮ ᱨᱚᱵᱤᱱ ᱴᱩᱰᱩ ᱱᱚᱰᱮ ᱮᱯᱞᱤᱠᱮᱥᱚᱱ ᱮᱫᱟ ᱡᱮ ᱱᱚᱣᱟ ᱯᱚᱫ ᱤᱢᱟᱹᱧ᱾ ᱱᱚᱣᱟ ᱠᱚ ᱦᱩᱭᱩᱜ ᱠᱟᱱᱟ ᱥᱟᱹᱨᱤ ᱠᱟᱛᱷᱟ᱾ ᱟᱨ ᱵᱟᱹᱠᱤ ᱠᱟᱛᱷᱟ ᱫᱚ ᱱᱚᱝᱠᱟ ᱮᱲᱮ ᱠᱟᱛᱷᱟ ᱫᱚ ᱟᱞᱚᱵᱤᱱ ᱞᱟᱹᱭᱟ᱾ ᱟᱹᱵᱤᱱ ᱡᱚᱛᱷᱮᱥᱴᱚ ᱟᱹᱞᱤᱧ ᱞᱮᱠᱟᱛᱮ ᱟᱹᱞᱤᱧ ᱞᱤᱧ ᱢᱟᱹᱱ ᱟᱹᱵᱤᱱᱟ, ᱚᱱᱟ ᱫᱚ ᱠᱳᱱᱳ ᱢᱟᱱᱮ ᱵᱮᱯᱟᱨ ᱫᱚ ᱵᱟᱝ ᱠᱟᱱᱟ᱾ ᱢᱮᱱᱠᱷᱟᱱ ᱡᱟᱦᱟᱸ ᱠᱟᱛᱷᱟ ᱠᱚ ᱱᱚᱰᱮ ᱵᱤᱱ ᱨᱚᱯᱚᱲ ᱠᱟᱱ ᱫᱚ, ᱱᱚᱣᱟ ᱠᱟᱛᱷᱟ ᱠᱚᱫᱚ ᱱᱚᱰᱮᱱᱟᱜ ᱫᱚ ᱵᱟᱭ ᱱᱮᱢ ᱨᱚᱯᱚᱲ ᱫᱚ ᱩᱪᱤᱛ ᱵᱟᱝ ᱠᱟᱱᱟ᱾ ᱢᱟᱨᱮ ᱠᱟᱹᱢᱤᱭᱟᱹ ᱠᱟᱱᱟ ᱵᱤᱱ, ᱟᱹᱵᱤᱱ ᱫᱚᱵᱤᱱ ᱵᱟᱲᱟᱭᱟ᱾ ᱮᱱᱦᱚᱸ ᱪᱮᱫᱟᱜ ᱪᱤᱠᱟᱹ ᱞᱮᱠᱟᱛᱮ ᱱᱚᱰᱮ ᱵᱤᱱ ᱩᱪᱷᱟᱹᱱ ᱠᱮᱫᱟ, ᱚᱱᱟ ᱜᱮ ᱟᱹᱞᱤᱧ ᱫᱚ ᱦᱟᱦᱟᱲᱟᱜ ᱞᱤᱧ ᱵᱩᱡᱷᱟᱹᱣᱟ᱾ ᱟᱨ ᱢᱤᱫᱴᱟᱝ ᱠᱟᱛᱷᱟ ᱫᱚ ᱠᱟᱱᱟ, ᱫᱤᱥᱚᱢ ᱨᱮᱱᱟᱜ ᱠᱟᱹᱢᱤ ᱫᱚ ᱡᱷᱚᱛᱚ ᱦᱚᱲ ᱵᱚᱱ ᱠᱟᱹᱢᱤ ᱠᱟᱱᱟ᱾ ᱟᱯᱮ ᱦᱚᱸ ᱟᱯᱮ ᱞᱮᱠᱟ ᱯᱮ ᱠᱟᱹᱢᱤ ᱠᱟᱱᱟ, ᱟᱞᱮ ᱦᱚᱸ ᱟᱞᱮ ᱞᱮᱠᱟ ᱞᱮ ᱠᱟᱹᱢᱤ ᱠᱟᱱᱟ᱾ ᱯᱷᱟᱨᱟᱠ ᱫᱚ ᱱᱚᱣᱟ ᱠᱟᱱᱟ, ᱟᱯᱮ ᱫᱚ ᱟᱞᱮ ᱠᱟᱛᱮ ᱵᱮᱵᱟᱹᱲᱤᱡ ᱯᱮ ᱪᱟᱨᱪᱟᱣ ᱮᱫᱟ, ᱟᱞᱮ ᱫᱚ ᱢᱤᱫᱴᱟᱝ ᱦᱚᱸ ᱱᱤᱛ ᱦᱟᱹᱵᱤᱡ ᱵᱟᱞᱮ ᱞᱟᱹᱭ ᱠᱟᱫᱟ ᱟᱯᱮ ᱵᱤᱨᱩᱫᱷ ᱨᱮ᱾ ᱟᱨ ᱯᱷᱟᱨᱟᱠ ᱠᱟᱛᱷᱟ, ᱵᱷᱤᱱᱟᱹ ᱠᱟᱛᱷᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱩᱲᱤᱥᱥᱟ ᱨᱮ ᱪᱮᱫ ᱫᱷᱚᱨᱚᱢ ᱠᱟᱛᱷᱟᱢ ᱞᱟᱹᱭᱟ? ᱪᱮᱫ ᱫᱷᱚᱨᱚᱢ ᱠᱟᱛᱷᱟᱢ ᱞᱟᱹᱭᱟ? ᱛᱟᱦᱞᱮ ᱯᱚᱥᱪᱤᱢ ᱵᱟᱝᱞᱟ ᱨᱮᱱ ᱯᱟᱨᱜᱟᱱᱟ ᱠᱚ ᱪᱤᱠᱟᱹ ᱞᱮᱠᱟᱛᱮ ᱫᱷᱚᱨᱚᱢ ᱠᱳᱰ ᱨᱮ ᱥᱩᱱᱤᱨᱫᱤᱥᱴᱚ ᱢᱤᱫᱴᱟᱝ ᱫᱷᱚᱨᱚᱢ ᱠᱚ ᱞᱟᱹᱭ ᱠᱮᱫᱟ? ᱛᱮᱦᱮᱧ ᱟᱥᱮᱠᱟ ᱠᱚ ᱠᱟᱛᱷᱟ ᱵᱟᱹᱧ ᱞᱟᱹᱭ ᱠᱟᱱᱟ, ᱟᱥᱮᱠᱟ ᱯᱚᱥᱪᱤᱢ ᱵᱟᱝᱞᱟ ᱨᱮ ᱮᱴᱟᱜ ᱫᱷᱚᱨᱚᱢ ᱠᱟᱛᱷᱟᱭ ᱞᱟᱹᱭ ᱠᱟᱱᱟ, ᱟᱥᱮᱠᱟ ᱩᱲᱤᱥᱥᱟ ᱨᱮ ᱮᱴᱟᱜ ᱫᱷᱚᱨᱚᱢ ᱠᱟᱛᱷᱟᱭ ᱞᱟᱹᱭ ᱠᱟᱱᱟ᱾ ᱦᱟᱦᱟᱲᱟ ᱠᱟᱱᱟ ᱠᱟᱛᱷᱟ ᱫᱚ ᱱᱤᱭᱟᱹ ᱠᱟᱱᱟ, ᱫᱤᱥᱚᱢ ᱯᱟᱨᱜᱟᱱᱟ ᱵᱟᱵᱟ ᱞᱟᱹᱭ ᱞᱟᱹᱭ ᱛᱮ ᱵᱚᱸᱜᱟ ᱛᱟᱞᱟᱭᱮᱱᱟ ᱡᱮ ᱱᱚᱝᱠᱟᱱ ᱢᱤᱫᱴᱟᱝ ᱫᱷᱚᱨᱚᱢ ᱵᱚᱱ ᱞᱟᱹᱭ ᱢᱟ ᱡᱟᱦᱟᱸ ᱫᱚ ᱤᱧᱟᱹᱜ ᱦᱚᱸ ᱛᱟᱦᱮᱱᱟ, ᱟᱢᱟᱜ ᱦᱚᱸ ᱛᱟᱦᱮᱱᱟ᱾ ᱟᱯᱮ ᱯᱮ ᱵᱤᱨᱩᱫᱷ ᱟᱠᱟᱫᱟ, ᱟᱯᱮ ᱵᱤᱨᱩᱫᱷ ᱠᱟᱛᱮ ᱢᱤᱫᱴᱟᱝ ᱫᱷᱚᱨᱚᱢ ᱨᱮᱱᱟᱜ ᱠᱟᱛᱷᱟ ᱯᱮ ᱞᱟᱹᱭ ᱠᱟᱫᱟ ᱵᱨᱤᱜᱮᱰ ᱨᱮ᱾ ᱟᱨ ᱢᱤᱫᱴᱟᱝ ᱠᱟᱛᱷᱟᱧ ᱞᱟᱹᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱵᱚ ᱠᱟᱱ ᱠᱷᱟᱱ ᱵᱚᱱ, ᱟᱯᱮ ᱥᱮ ᱵᱟᱫᱚᱞ ᱵᱟᱹᱵᱩ ᱛᱟᱯᱮ, ᱵᱟᱫᱚᱞ ᱠᱤᱥᱠᱩ ᱛᱟᱯᱮ, ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱠᱟᱛᱮ ᱪᱤᱠᱟᱹ ᱞᱮᱠᱟᱛᱮ ᱠᱳᱞᱠᱟᱛᱟ ᱨᱮᱯᱮ ᱢᱤᱴᱤᱝ ᱠᱮᱫᱟ? ᱛᱟᱦᱞᱮ ᱛᱤᱱ ᱜᱚᱴᱟᱝ ᱟᱯᱮ? ᱱᱚᱰᱮ ᱯᱮ ᱞᱟᱹᱭ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱨᱚ ᱱᱚᱰᱮ ᱯᱮ ᱞᱟᱹᱭ ᱠᱟᱱᱟ ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱨᱚ ᱜᱟᱯᱟ ᱫᱚ ᱪᱮᱫ ᱪᱚᱯᱮ ᱞᱟᱹᱭᱚᱜᱼᱟ? ᱪᱮᱫᱟᱜ ᱢᱤᱫᱴᱟᱝ ᱟᱹᱨᱤ ᱨᱮ ᱪᱮᱫᱟᱜ ᱵᱟᱯᱮ ᱛᱟᱦᱮᱸ ᱫᱟᱲᱮᱭᱟᱫᱟ? ᱛᱟᱦᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱟᱨᱮ ᱠᱟᱹᱢᱤᱭᱟᱹ ᱫᱚ ᱟᱯᱮ ᱥᱮ ᱟᱞᱮ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱫᱚ ᱟᱯᱮ ᱥᱮ ᱟᱞᱮ? ᱟᱯᱮ ᱫᱚ ᱛᱟᱞᱟ ᱨᱮᱯᱮ ᱪᱷᱤᱨᱜᱟᱹᱣ ᱮᱱᱟ, ᱪᱷᱤᱨᱜᱟᱹᱣ ᱠᱟᱛᱮ ᱡᱮᱜᱮᱛ ᱡᱟᱠᱟᱛ ᱯᱮ ᱵᱮᱱᱟᱣ ᱠᱮᱫᱟ᱾ ᱛᱮᱦᱮᱧ ᱟᱨᱦᱚᱸ ᱯᱮ ᱞᱟᱹᱭ ᱠᱟᱱᱟ, "ᱤᱥ, ᱵᱟᱝ ᱜᱟᱱᱚᱜ ᱠᱟᱱᱟ, ᱪᱚᱞᱚ ᱵᱚᱱ ᱵᱷᱟᱨᱚᱛ ᱡᱟᱠᱟᱛ ᱨᱮ᱾" ᱚᱠᱟ ᱞᱮᱠᱟᱱ ᱠᱟᱛᱷᱟ ᱠᱟᱱᱟ? ᱱᱚᱣᱟ ᱠᱚᱫᱚ ᱵᱟᱝ ᱜᱟᱱᱚᱜ ᱠᱟᱱᱟ᱾ ᱱᱤᱭᱟᱹ ᱠᱚ ᱨᱚᱯᱚᱲ ᱠᱚᱫᱚ, ᱨᱚᱯᱚᱲ ᱦᱚᱸ ᱢᱤᱫᱴᱟᱝ ᱠᱟᱛᱷᱟ, ᱱᱚᱣᱟ ᱱᱟᱭᱛᱮ ᱱᱟᱯᱟᱭ ᱛᱮ ᱞᱟᱹᱭ ᱜᱟᱱᱚᱜ ᱜᱮᱭᱟ᱾ ᱛᱚ ᱛᱮᱦᱮᱧ ᱱᱚᱝᱠᱟᱱ ᱯᱚᱨᱤᱥᱛᱷᱤᱛᱤ ᱨᱮ ᱛᱤᱸᱜᱩ ᱠᱟᱛᱮ ᱟᱯᱮ ᱡᱟᱦᱟᱸ ᱠᱚᱯᱮ ᱠᱟᱹᱢᱤ ᱟᱠᱟᱫ ᱫᱚ, ᱚᱱᱟ ᱠᱚᱫᱚ ᱵᱟᱝ ᱴᱷᱤᱠ ᱠᱟᱹᱢᱤ ᱠᱟᱱᱟ᱾ ᱟᱹᱵᱤᱱ ᱦᱚᱸ ᱦᱚᱧᱦᱟᱨ ᱥᱮ ᱵᱟᱦᱚᱧᱦᱟᱨ ᱞᱮᱠᱟ ᱪᱤᱠᱟᱹ ᱛᱤᱱᱟᱹᱜ ᱫᱤᱱ ᱵᱤᱱ ᱢᱟᱱᱟᱣ ᱟᱠᱟᱫ ᱵᱤᱱᱟ? ᱛᱚ ᱫᱩᱠ ᱫᱚ ᱱᱤᱭᱟᱹ ᱠᱟᱱᱟ, ᱛᱮᱦᱮᱧ ᱫᱤᱥᱚᱢ ᱦᱚᱲ ᱥᱟᱢᱟᱝ ᱨᱮ ᱟᱹᱞᱤᱧᱟᱜ ᱧᱩᱛᱩᱢ ᱛᱮ ᱟᱹᱵᱤᱱ ᱜᱮ ᱞᱟᱹᱭ ᱦᱩᱭᱮᱱ ᱛᱟᱹᱵᱤᱱᱟ ᱡᱮ ᱟᱹᱵᱤᱱ ᱥᱟᱶ ᱟᱨᱦᱚᱸ ᱡᱟᱦᱟᱸᱭ ᱜᱮ ᱩᱱᱠᱩ ᱫᱚ ᱵᱟᱠᱚ ᱞᱟᱹᱭ᱾ ᱚᱠᱚᱭ ᱨᱟᱹᱯᱩᱫ ᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ? ᱟᱥᱮᱠᱟ ᱨᱮᱱ ᱠᱚᱛᱚᱠ-ᱜᱩᱞᱳ ᱨᱤᱡᱮᱠᱴᱮᱰ ᱢᱟᱞ, ᱟᱥᱮᱠᱟ ᱠᱷᱚᱱ ᱨᱤᱡᱮᱠᱴᱮᱰ ᱢᱟᱞ ᱠᱤᱪᱷᱩ ᱦᱚᱲ ᱠᱚ ᱵᱚᱞᱚ ᱟᱠᱟᱱᱟ, ᱩᱱᱠᱩ ᱟᱯᱮ ᱦᱟᱛᱟᱝ ᱠᱚ ᱡᱚᱢᱮᱫ ᱛᱟᱯᱮᱭᱟ᱾ ᱨᱟᱭᱥᱮᱱ ᱵᱟᱹᱵᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱝ ᱦᱟᱹᱴᱤᱧ ᱟᱠᱟᱱᱟ, ᱛᱟᱦᱞᱮ ᱛᱮᱦᱮᱧ ᱢᱟ ᱫᱤᱥᱚᱢ ᱯᱟᱨᱜᱟᱱᱟ ᱵᱟᱵᱟ ᱛᱟᱹᱨᱤ ᱨᱮ ᱵᱟᱵᱚᱱ ᱫᱩᱲᱩᱵ ᱠᱚᱜᱼᱟ᱾ ᱛᱮᱦᱮᱧ ᱟᱵᱚ ᱫᱤᱥᱚᱢ ᱯᱟᱨᱜᱟᱱᱟ ᱵᱟᱵᱟ ᱛᱟᱹᱨᱤ ᱨᱮᱵᱚᱱ ᱫᱩᱲᱩᱵ ᱟᱠᱟᱱ ᱠᱷᱟᱱ ᱵᱟᱝ ᱦᱟᱹᱴᱤᱧ ᱟᱠᱟᱱᱟ, ᱛᱟᱦᱞᱮ ᱪᱷᱤᱞᱜᱟᱹᱣ ᱠᱟᱱᱟ ᱯᱮ ᱟᱯᱮ, ᱫᱟᱹᱲ ᱮᱫᱟ ᱯᱮ ᱟᱯᱮ᱾ ᱱᱤᱛᱚᱜ ᱯᱮ ᱧᱮᱞ ᱮᱫᱟ ᱵᱟᱝ ᱜᱟᱱᱚᱜ ᱠᱟᱱᱟ, ᱜᱚᱰᱮᱛ ᱵᱟᱵᱟ ᱠᱚᱴᱟᱣ ᱨᱮᱱᱟᱜ ᱯᱮ ᱪᱮᱥᱴᱟ ᱟᱠᱟᱫᱟ᱾ ᱵᱮᱝᱜᱚᱞ ᱠᱤ ᱢᱟᱱᱟᱣᱟ? ᱟᱢ ᱪᱮᱫᱟᱜ ᱱᱚᱣᱟ ᱮᱞᱟᱠᱟ ᱨᱮᱢ ᱞᱟᱹᱭ ᱠᱟᱱᱟ ᱵᱟᱨᱭᱟ ᱯᱮᱭᱟ ᱠᱩᱲᱤ? ᱛᱟᱦᱞᱮ ᱪᱮᱫ ᱯᱮ ᱦᱚᱨᱚᱵᱚᱨᱚᱜ ᱠᱟᱱᱟ ᱢᱤᱫᱚᱜ ᱨᱮᱱᱟᱜ ᱫᱚ? ᱟᱞᱮ ᱛᱚ 29 ᱥᱚᱝᱜᱚᱴᱷᱚᱱ ᱢᱮᱱᱟᱜ ᱠᱚᱣᱟ, ᱚᱠᱚᱭ ᱦᱚᱸ ᱵᱟᱝᱞᱮ ᱥᱚᱢᱟᱞᱳᱪᱚᱱᱟ ᱟᱠᱟᱫ ᱠᱚᱣᱟ᱾ ᱟᱥᱮᱠᱟ ᱵᱟᱝᱞᱮ ᱥᱚᱢᱟᱞᱳᱪᱚᱱᱟ ᱟᱠᱟᱫᱮᱭᱟ᱾ ᱛᱤᱱᱟᱹᱜ ᱜᱟᱶᱛᱟ ᱢᱮᱱᱟᱜ ᱠᱚᱣᱟ ᱯᱚᱥᱪᱤᱢ ᱵᱟᱝᱞᱟ ᱨᱮ ᱥᱟᱱᱛᱟᱲᱟᱜ ᱜᱮ, ᱚᱠᱚᱭ ᱦᱚᱸ ᱵᱟᱝᱞᱮ ᱥᱚᱢᱟᱞᱳᱪᱚᱱᱟ ᱟᱠᱟᱫ ᱠᱚᱣᱟ᱾ ᱟᱞᱮ ᱟᱞᱮ ᱛᱮ ᱞᱮᱠᱟᱞᱮ ᱠᱟᱹᱢᱤ ᱠᱟᱫᱟ᱾ ᱟᱞᱮ ᱨᱮᱱ ᱦᱚᱲ ᱪᱮᱛᱟᱱ ᱵᱮᱵᱟᱹᱲᱤᱡ ᱯᱮ ᱨᱚᱲ ᱟᱠᱟᱫᱟ, ᱤᱧ ᱪᱮᱛᱟᱱ ᱵᱮᱵᱟᱹᱲᱤᱡ ᱯᱮ ᱨᱚᱲ ᱟᱠᱟᱫᱟ, ᱵᱟᱹᱵᱤᱱ ᱵᱟᱨᱚᱱ ᱟᱠᱟᱫ ᱠᱚᱣᱟ, ᱵᱟᱹᱵᱤᱱ ᱵᱟᱨᱚᱱ ᱟᱠᱟᱫ ᱠᱚᱣᱟ᱾ ᱛᱮᱦᱮᱧ ᱫᱤᱥᱚᱢ ᱦᱚᱲ ᱥᱟᱢᱟᱝ ᱨᱮ ᱨᱚᱵᱤᱱ ᱴᱩᱰᱩᱣᱟᱜ ᱵᱚᱫᱱᱟᱢ ᱵᱤᱱ ᱮᱦᱚᱵ ᱠᱟᱫᱟ᱾ ᱟᱨ ᱟᱹᱞᱤᱧ ᱦᱚᱸ ᱡᱮ ᱱᱚᱣᱟ ᱨᱮᱱᱟᱜ ᱡᱷᱚᱛᱚᱣᱟᱜ ᱞᱤᱧ ᱞᱟᱹᱭ ᱫᱟᱲᱮᱭᱟᱜᱼᱟ, ᱚᱱᱟ ᱫᱚ ᱟᱹᱵᱤᱱ ᱫᱚᱵᱤᱱ ᱵᱟᱲᱟᱭᱟ ᱛᱚ᱾ ᱛᱟᱦᱞᱮ ᱟᱹᱞᱤᱧ ᱛᱚ ᱚᱱᱟ ᱫᱚᱞᱤᱧ ᱞᱟᱹᱭ ᱜᱮᱭᱟ᱾ ᱟᱫᱚ ᱟᱹᱵᱤᱱ ᱡᱟᱦᱟᱸ ᱞᱮᱠᱟ ᱵᱤᱱ ᱢᱚᱱᱮ, ᱡᱟᱭᱦᱳᱠ, ᱠᱟᱨᱚᱱ ᱵᱤᱥᱚᱭ ᱫᱚ ᱱᱚᱝᱠᱟ ᱠᱟᱱᱟ, ᱠᱟᱛᱷᱟ ᱫᱚ ᱟᱹᱰᱤ ᱟᱢᱫᱟ᱾ ᱮᱦᱚᱵ ᱟᱠᱟᱫᱟ ᱯᱮ ᱟᱯᱮ, ᱢᱩᱪᱟᱹᱫᱟᱞᱮ ᱟᱞᱮ᱾ ᱡᱩᱫᱤ ᱥᱚᱢᱵᱷᱚᱵ ᱠᱷᱟᱱ, ᱤᱧ ᱱᱤᱛ ᱦᱚᱸᱧ ᱞᱟᱹᱞᱟᱹᱭ ᱠᱟᱱᱟ, ᱤᱧ ᱡᱩᱢᱤᱫ ᱨᱤᱱᱤᱡ ᱦᱚᱨᱟ ᱠᱟᱹᱱᱟᱹᱧ᱾ ᱨᱟᱡᱽᱱᱤᱛᱤ ᱫᱚ ᱤᱧ ᱫᱚ ᱵᱟᱹᱧ ᱪᱟᱞᱟᱣ ᱠᱟᱱᱟ, ᱟᱯᱮ ᱯᱮ ᱤᱫᱤ ᱦᱚᱴᱚ ᱞᱤᱫᱤᱧᱟ 2019 ᱥᱟᱞ ᱨᱮᱱ 1 ᱯᱷᱮᱵᱽᱨᱩᱣᱟᱨᱤ᱾ ᱟᱨ ᱚᱱᱟ ᱯᱚᱨᱮᱛᱮ ᱵᱷᱳᱴ ᱨᱮ ᱡᱩᱫᱤ ᱟᱹᱵᱤᱱ ᱴᱤᱠᱤᱴ ᱵᱤᱱ ᱧᱟᱢ ᱠᱮᱭᱟ, ᱛᱟᱦᱞᱮ ᱟᱹᱵᱤᱱ ᱦᱚᱸᱵᱤᱱ ᱞᱟᱹᱭ ᱠᱮᱭᱟ ᱢᱚᱢᱚᱛᱟ ᱵᱮᱱᱟᱨᱡᱤ ᱡᱤᱱᱫᱟᱵᱟᱫ᱾ ᱪᱟᱞᱟᱣᱮᱱ ᱡᱩᱞᱟᱭ ᱨᱮ, ᱥᱚᱢᱵᱷᱚᱵᱚᱛᱚ ᱢᱮ ᱨᱮ, ᱜᱷᱟᱴᱟᱞ ᱨᱮ ᱚᱵᱷᱤᱥᱮᱠ ᱵᱚᱱᱫᱳᱯᱟᱫᱽᱫᱷᱟᱭ, ᱡᱮᱱᱟᱨᱮᱞ ᱥᱮᱠᱨᱮᱴᱟᱨᱤ ᱛᱨᱤᱱᱢᱩᱞ ᱠᱚᱝᱜᱨᱮᱥ, ᱚᱠᱚᱭ ᱠᱚ ᱧᱮᱯᱮᱞ ᱞᱮᱱᱟ ᱠᱚ? ᱨᱮᱥᱮᱱ ᱵᱟᱹᱵᱩ, ᱟᱹᱵᱤᱱ ᱞᱤᱧ ᱠᱩᱞᱤᱭᱮᱫ ᱵᱤᱱᱟ, ᱚᱠᱚᱭ ᱠᱚ ᱧᱮᱯᱮᱞ ᱞᱮᱱᱟ? ᱪᱮᱫ? ᱜᱷᱟᱴᱟᱞ ᱨᱮ ᱢᱮ ᱨᱮᱱᱟᱜ 27 ᱚᱛᱷᱚᱵᱟ 28 ᱛᱟᱹᱨᱤᱠᱷ ᱨᱮ ᱚᱸᱰᱮ ᱡᱮ ᱯᱟᱨᱜᱟᱱᱟ ᱢᱚᱦᱚᱞ ᱨᱮᱱ ᱢᱤᱫᱴᱟᱝ ᱜᱨᱩᱯ ᱠᱚ ᱧᱮᱯᱮᱞ ᱮᱱ ᱫᱚ, ᱚᱵᱷᱤᱥᱮᱠ ᱵᱟᱱᱟᱨᱡᱤ, General Secretary, All India General Secretary Trinamool Congress ᱨᱮ, ᱩᱱᱠᱩ ᱫᱚ ᱚᱠᱚᱭ ᱠᱟᱱᱟ ᱠᱚ? ᱟᱹᱞᱤᱧ ᱫᱚ ᱵᱟᱹᱞᱤᱧ ᱫᱤᱥᱟᱹᱭᱮᱫᱟ᱾ ᱟᱹᱞᱤᱧ ᱴᱷᱮᱱ ᱢᱮᱱᱟᱜ ᱫᱚ᱾ ᱟᱹᱞᱤᱧ ᱫᱚ ᱫᱤᱥᱚᱢ ᱦᱚᱲ ᱞᱤᱧ ᱟᱫᱚ ᱟᱹᱵᱤᱱ ᱫᱚ ᱨᱟᱡᱽᱱᱤᱛᱤ ᱦᱚᱲ ᱵᱟᱝ, ᱪᱟᱞᱟᱣ ᱠᱟᱱᱟ ᱯᱮ, ᱟᱯᱮ ᱯᱮ ᱪᱟᱞᱟᱣ ᱠᱟᱱᱟ᱾ ᱮᱵᱚᱝ ᱟᱨᱦᱚᱸ ᱞᱤᱧ ᱞᱟᱹᱭ ᱟᱹᱵᱤᱱ ᱜᱮ, ᱪᱟᱞᱟᱣᱮᱱ 8 ᱛᱟᱹᱨᱤᱠᱷ ᱨᱮ, ᱪᱟᱞᱟᱣᱮᱱ 8 ᱛᱟᱹᱨᱤᱠᱷ, ᱱᱚᱣᱟ ᱟᱜᱚᱥᱴ ᱨᱮᱱᱟᱜ 8 ᱛᱟᱹᱨᱤᱠᱷ ᱨᱮ ᱨᱚᱵᱤᱱ ᱵᱟᱹᱵᱩ᱾ ᱜᱷᱟᱴᱟᱞ ᱨᱮ, ᱱᱚᱣᱟ ᱡᱷᱟᱲᱜᱨᱟᱢ ᱨᱮ ᱟᱯᱮ ᱨᱮᱱ ᱦᱚᱲ ᱵᱟᱝ, ᱟᱞᱮ ᱨᱮᱱ ᱫᱚ ᱵᱟᱝ, ᱧᱮᱯᱮᱞ ᱞᱮᱱᱟ᱾ ᱟᱞᱮ ᱨᱮᱱ ᱦᱚᱲ ᱠᱚᱫᱚ ᱟᱹᱞᱤᱧ ᱫᱚ ᱵᱟᱹᱞᱤᱧ ᱫᱤᱥᱟᱹ ᱵᱟᱲᱟ ᱠᱚᱣᱟ᱾ ᱨᱟᱡᱽᱟᱹᱨᱤ ᱵᱟᱝ, ᱟᱹᱵᱤᱱ ᱵᱤᱱ ᱞᱟᱹᱭ ᱠᱮᱫ ᱡᱷᱚᱛᱚ ᱵᱤᱱ ᱵᱟᱲᱟᱭᱟ ᱛᱚ᱾ ᱡᱷᱚᱛᱚ ᱵᱟᱲᱟᱭ ᱦᱩᱭᱩᱜ ᱛᱟᱵᱤᱱᱟ ᱛᱚ᱾ ᱟᱹᱵᱤᱱ ᱛᱮᱦᱮᱧ ᱫᱚ ᱟᱞᱟᱝ ᱫᱚ ᱢᱤᱫ ᱛᱮᱞᱟᱝ ᱛᱟᱦᱮᱸ ᱠᱟᱱᱟ, ᱚᱱᱟ ᱠᱷᱟᱹᱛᱤᱨ ᱛᱮ ᱚᱱᱟ ᱫᱚᱞᱤᱧ ᱵᱟᱝ, ᱚᱱᱟ ᱱᱤᱛᱚᱜ ᱦᱚᱸ ᱞᱟᱹᱭ ᱦᱩᱭᱩᱜ ᱠᱟᱱᱟ᱾ ᱟᱵᱤᱱ ᱞᱟᱹᱭ ᱵᱤᱱ᱾ ᱢᱟᱨᱮ ᱠᱟᱛᱷᱟ ᱵᱤᱱ, ᱢᱟᱨᱮᱭᱟᱜ ᱵᱤᱱ ᱫᱟᱱ ᱠᱮᱫᱟ, ᱛᱟᱞᱟ ᱵᱤᱱ ᱨᱟᱠᱟᱵ ᱠᱮᱫᱟ, ᱢᱩᱪᱟᱹᱫ ᱨᱮ ᱵᱤᱱ ᱵᱟᱝ, ᱵᱟᱝ, ᱚᱱᱟ ᱠᱟᱛᱷᱟ ᱫᱚ ᱚᱱᱟ ᱠᱟᱱᱟ᱾ ᱡᱟᱦᱟᱸ ᱵᱚᱱ ᱞᱟᱹᱭᱟ, ᱡᱟᱦᱟᱸ ᱵᱚᱱ ᱨᱚᱯᱚᱲᱟ, ᱯᱷᱮᱰᱟᱛ ᱠᱷᱚᱱ ᱡᱷᱚᱛᱚ ᱵᱚᱱ ᱞᱟᱹᱭᱟ᱾ ᱨᱟᱡᱽᱱᱤᱛᱤ ᱨᱮᱱᱟᱜ ᱠᱟᱛᱷᱟ ᱫᱚ, ᱨᱟᱡᱽᱱᱤᱛᱤ ᱨᱮᱱᱟᱜ ᱠᱟᱛᱷᱟ ᱫᱚ ᱟᱯᱮ ᱯᱮ ᱮᱦᱚᱵ ᱠᱟᱫᱟ 2018 ᱨᱮ᱾ 2018 ᱨᱮ ᱟᱯᱮ ᱯᱮ ᱮᱦᱚᱵ ᱠᱟᱫᱟ ᱨᱟᱡᱽᱱᱤᱛᱤ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱜᱚᱢᱠᱮ᱾ ᱴᱷᱤᱠ ᱜᱮᱭᱟ, ᱢᱟ᱾ ᱦᱮᱸ, ᱟᱠᱚᱣᱟᱜ ᱩᱛᱛᱚᱨ ᱵᱮᱥ ᱜᱮ ᱢᱮᱱᱟᱜᱼᱟ, ᱡᱚᱛᱚ ᱠᱚ ᱵᱩᱡᱷᱟᱹᱣ ᱠᱮᱜᱼᱟ᱾ ᱴᱷᱤᱠ ᱜᱮᱭᱟ, ᱴᱷᱤᱠ᱾ ᱯᱟᱨᱮ ᱚᱠᱚᱭ ᱦᱚᱸ ᱵᱟᱝ᱾ ᱵᱟᱝ, ᱤᱱᱟᱹ ᱜᱮ, ᱤᱧ ᱫᱚ ᱵᱟᱹᱧ ᱠᱷᱚᱡ ᱞᱮᱱ ᱛᱟᱦᱮᱸᱫ ᱢᱤᱫᱴᱮᱱ ᱰᱤᱵᱮᱴ ᱫᱚ᱾ ᱴᱷᱤᱠ, ᱴᱷᱤᱠ, ᱵᱟᱝ᱾ ᱪᱮᱫᱟᱜ ᱥᱮ ᱟᱵᱚ ᱡᱷᱚᱛᱚ ᱦᱚᱲ ᱜᱮ ᱵᱩᱡᱽᱫᱟᱨ ᱦᱚᱲ ᱠᱟᱱᱟ ᱵᱚᱱ᱾ ᱦᱮᱸ᱾ ᱚᱱᱛᱚᱛᱚ ᱢᱤᱫᱴᱮᱱ ᱩᱠᱩ ᱪᱩᱠᱩ ᱠᱟᱛᱷᱟ ᱫᱚᱦᱚ ᱠᱟᱛᱮ ᱵᱚᱱ ᱨᱚᱲᱟ᱾ ᱢᱮᱱᱠᱷᱟᱱ ᱵᱟᱨ ᱯᱟᱨᱥᱚᱱᱟᱞ ᱵᱟᱹᱵᱤᱱ ᱠᱩᱞᱤ ᱵᱟᱝ, ᱴᱷᱤᱠ ᱜᱮᱭᱟ, ᱴᱷᱤᱠ ᱜᱮᱭᱟ᱾ ᱤᱧ ᱦᱚᱸ ᱵᱟᱹᱧ ᱯᱷᱟᱨᱪᱟ ᱠᱮᱫ ᱵᱤᱱᱟ ᱫᱤᱥᱚᱢ ᱦᱚᱲ ᱴᱷᱮᱱ ᱟᱯᱮᱭᱟᱜ ᱪᱮᱫ ᱵᱷᱩᱢᱤᱠᱟ ᱛᱟᱦᱮᱸ ᱠᱟᱱᱟ᱾ ᱢᱟ ᱮᱱᱠᱷᱟᱱ ᱥᱟᱱᱟᱢ ᱠᱚᱜᱮ ᱟᱨᱦᱚᱸ ᱥᱟᱱᱟᱢ ᱠᱚ ᱢᱟᱱᱚᱛ ᱫᱚᱨᱠᱟᱨᱤᱧ ᱪᱟᱞ ᱟᱯᱮ ᱠᱟᱱᱟ᱾ ᱟᱨ ᱱᱟᱦᱟᱜ ᱫᱤᱱ ᱨᱮ ᱫᱚᱨᱠᱟᱨ ᱦᱩᱭᱩᱜ ᱠᱷᱟᱱ, ᱱᱚᱣᱟ ᱡᱩᱫᱤ ᱰᱤᱥᱯᱤᱭᱩᱴ ᱡᱩᱫᱤ ᱨᱟᱠᱟᱵ ᱠᱷᱟᱱ, ᱤᱧ ᱥᱟᱢᱟᱝ ᱨᱮ ᱨᱚᱲ ᱛᱟᱵᱚᱱ ᱯᱮ, ᱤᱧ ᱡᱚᱵᱟᱵᱤᱧ ᱮᱢᱟ ᱡᱷᱚᱛᱚ ᱨᱮᱱᱟᱜ, ᱤᱧ ᱛᱮᱭᱟᱨ ᱢᱤᱱᱟᱹᱧᱟ᱾ ᱤᱧ ᱞᱟᱦᱟ ᱛᱮᱦᱚᱧ ᱞᱟᱹᱭ ᱞᱮᱫᱟ, ᱱᱤᱛ ᱦᱚᱧ ᱞᱟᱹᱭ ᱠᱟᱱᱟ, ᱟᱯᱮ ᱯᱟᱦᱴᱟ ᱨᱮᱱ ᱡᱟᱦᱟᱸ ᱡᱷᱚᱛᱚ ᱠᱷᱚᱱ ᱛᱩᱠᱷᱚᱲᱤ, ᱩᱱᱤ ᱟᱹᱜᱩᱭᱮᱯᱮ, ᱫᱩᱲᱩᱵ ᱟᱵᱚᱱ ᱫᱤᱥᱚᱢ ᱦᱚᱲ ᱥᱟᱢᱟᱝ ᱨᱮ, ᱚᱣᱟᱱ ᱴᱩ ᱚᱣᱟᱱ ᱵᱚᱱ ᱨᱚᱯᱚᱲᱟ ᱫᱤᱥᱚᱢ ᱦᱚᱲ ᱥᱟᱢᱟᱝ ᱳᱯᱮᱱ ᱥᱴᱮᱡᱽ ᱨᱮ᱾ ᱢᱟ ᱥᱟᱱᱟᱢ ᱠᱚᱜᱮ᱾ ᱢᱟ ᱮᱱᱠᱷᱟᱱ, ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ᱾